ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱡᱟᱹᱛᱤ ᱟᱯᱟ ᱢᱚᱦᱟᱛᱢᱟ ᱜᱟᱱᱫᱷᱤᱭᱟᱜ 151 ᱟᱱᱟᱜ ᱡᱟᱱᱟᱢ ᱵᱟᱹᱪᱷᱤ ᱨᱮ ᱫᱤᱥᱚᱢ ᱡᱟᱠᱟᱛ ᱨᱮᱱ ᱢᱟᱱᱣᱟ ᱛᱮᱦᱮᱧ ᱜᱟᱹᱦᱤᱨ ᱩᱢᱮᱨ ᱥᱟᱞᱟᱜ ᱩᱱᱤ ᱠᱚ ᱩᱭᱦᱟᱹᱨᱮ ᱠᱟᱱᱟ᱾ ᱫᱤᱥᱚᱢ ᱜᱚᱢᱠᱮ ᱥᱚᱦᱚᱫ ᱫᱤᱥᱚᱢ ᱜᱚᱢᱠᱮ ᱥᱟᱶᱛᱮ ᱢᱟᱨᱟᱝ ᱢᱚᱱᱛᱨᱤ ᱩᱱᱤ ᱜᱟᱹᱦᱤᱨ ᱢᱟᱹᱱ ᱠᱚ ᱥᱚᱫᱚᱨ ᱟᱫᱮᱭᱟ᱾ ᱱᱚᱣᱟ ᱞᱟᱥᱟᱲᱦᱮᱫ ᱛᱮ ᱫᱤᱥᱚᱢ ᱡᱟᱠᱟᱛ ᱥᱟᱶᱛᱮ ᱡᱮᱜᱮᱛ ᱨᱮᱦᱚᱸ ᱱᱟᱱᱟ ᱦᱩᱱᱟᱹᱨ ᱟᱠᱷᱲᱟ ᱥᱟᱯᱲᱟᱣ ᱟᱠᱟᱱᱟ᱾ ᱠᱳᱵᱷᱤᱰ-19 ᱠᱷᱟᱹᱛᱤᱨ ᱥᱟᱯᱲᱟᱣ ᱟᱠᱷᱲᱟ ᱢᱩᱫᱽᱨᱮ ᱟᱭᱢᱟ ᱜᱮ ᱵᱷᱟᱨᱪᱩᱣᱟᱞ ᱟᱠᱷᱲᱟ ᱞᱮᱠᱟᱛᱮ ᱢᱟᱱᱟᱣ ᱠᱟᱱᱟ᱾ ᱨᱟᱡᱽᱱᱟᱜᱟᱨ ᱫᱤᱞᱞᱤ ᱨᱮ ᱩᱱᱤᱭᱟᱜ ᱫᱚᱦᱚᱱ ᱯᱤᱸᱰ ᱨᱟᱡᱽᱜᱷᱟᱴ ᱨᱮ ᱡᱷᱚᱛᱚᱢ ᱫᱷᱚᱨᱚᱢᱟᱜ ᱢᱤᱫ ᱱᱮᱦᱚᱨ ᱟᱠᱷᱲᱟ ᱥᱟᱯᱲᱟᱣ ᱞᱮᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱚᱸᱰᱮ ᱢᱟᱹᱱ ᱥᱟᱞᱟᱜ ᱟᱸᱡᱽᱞᱮ ᱵᱟᱦᱟ ᱠᱤᱱ ᱟᱞᱟᱭ ᱠᱮᱫᱼᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱢᱚᱦᱟᱛᱢᱟ ᱜᱟᱱᱫᱷᱤᱭᱟᱜ ᱡᱟᱱᱟᱢ ᱢᱟᱦᱟ ᱢᱟᱱᱟᱣ ᱞᱟᱥᱟᱲᱦᱮᱫ ᱛᱮ ᱢᱮᱱ ᱟᱠᱟᱫᱼᱟ, ᱩᱱᱤᱭᱟᱜ ᱜᱩᱱᱤ ᱵᱷᱟᱹᱵᱤᱛ ᱫᱚ ᱩᱱ ᱡᱚᱦᱚᱜ ᱦᱚᱸ ᱡᱚᱛᱷᱟᱛ ᱜᱮ ᱛᱟᱦᱮᱸ ᱠᱟᱱᱟ, ᱱᱤᱛᱚᱜ ᱦᱚᱸ ᱦᱮᱱᱟᱜᱼᱟ ᱟᱨ ᱦᱟᱯᱮᱱ ᱫᱤᱱ ᱨᱮᱦᱚᱸ ᱛᱟᱦᱮᱱᱟ᱾ ᱠᱮᱱᱫᱨᱚ ᱥᱚᱨᱠᱟᱨ ᱦᱚᱛᱮᱛᱮ ᱥᱟᱵ ᱟᱠᱟᱫ ᱟᱭᱢᱟ ᱯᱟᱱᱛᱷᱟ ᱛᱟᱞᱟᱛᱮ ᱩᱱᱤᱭᱟᱜ ᱜᱩᱱᱤ ᱵᱷᱟᱹᱵᱤᱛ ᱜᱮ ᱯᱷᱚᱴᱮᱞᱚᱜ ᱠᱟᱱᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱥᱚᱦᱚᱫ ᱫᱤᱥᱚᱢ ᱜᱚᱢᱠᱮ ᱢᱟᱱᱚᱛᱟᱱ ᱮᱢ ᱵᱷᱮᱝᱠᱟᱭᱟ ᱱᱟᱭᱰᱩᱭ ᱢᱮᱱ ᱟᱠᱟᱫᱼᱟ, ᱩᱱᱤᱭᱟᱜ ᱩᱫᱩᱜ ᱦᱚᱨ ᱰᱟᱦᱟᱨ ᱥᱟᱶᱛᱮ ᱠᱟᱢᱠᱟᱡᱽ ᱫᱤᱥᱚᱢ ᱡᱟᱠᱟᱛ ᱢᱟ ᱦᱮᱸ ᱜᱮ, ᱫᱷᱟᱹᱨᱛᱤ ᱨᱮᱱ ᱢᱟᱱᱣᱟ ᱦᱚᱸ ᱚᱱᱟ ᱠᱚ ᱟᱯᱱᱟᱨᱮᱫᱼᱟ᱾ ᱢᱚᱦᱟᱛᱢᱟ ᱜᱟᱱᱫᱷᱤᱭᱟᱜ ᱡᱤᱭᱚᱱ ᱪᱩᱨᱤᱛ ᱥᱟᱶᱛᱮ ᱜᱩᱱᱤ ᱵᱷᱟᱹᱵᱤᱛ ᱠᱷᱚᱱ ᱟᱵᱚᱣᱟᱜ ᱟᱭᱢᱟ ᱪᱮᱪᱮᱫ ᱨᱮᱭᱟᱜ ᱦᱮᱱᱟᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱱᱚᱣᱟ ᱯᱚᱱᱚᱛ ᱨᱮᱦᱚᱸ ᱢᱚᱦᱟᱛᱢᱟ ᱜᱟᱱᱫᱷᱤᱭᱟᱜ ᱡᱟᱱᱟᱢ ᱢᱟᱦᱟ ᱞᱟᱥᱟᱲᱦᱮᱫ ᱛᱮ ᱱᱟᱱᱟ ᱦᱩᱱᱟᱹᱨ ᱟᱠᱷᱲᱟ ᱥᱟᱯᱲᱟᱣ ᱟᱠᱟᱱᱟ᱾ ᱢᱩᱲ ᱟᱠᱷᱲᱟ ᱫᱚ ᱥᱟᱯᱲᱟᱣ ᱞᱮᱱᱟ ᱩᱛᱛᱚᱨ 24 ᱯᱚᱨᱜᱚᱱᱟ ᱡᱮᱞᱟ ᱵᱮᱨᱟᱠᱯᱩᱨ ᱨᱮ ᱦᱮᱱᱟᱜ ᱜᱟᱱᱫᱷᱤ ᱜᱷᱟᱴ ᱨᱮ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱚᱸᱰᱮ ᱢᱟᱹᱱ ᱥᱟᱞᱟᱜ ᱟᱸᱡᱽᱞᱮ ᱵᱟᱦᱟᱭ ᱟᱞᱟᱭ ᱠᱮᱫᱼᱟ᱾ ᱥᱟᱯᱲᱟᱣ ᱟᱠᱷᱲᱟ ᱨᱮ ᱮᱴᱟᱜ ᱠᱚ ᱢᱩᱫᱽᱨᱮ ᱯᱚᱱᱚᱛ ᱵᱤᱫᱷᱟᱱ ᱥᱚᱵᱷᱟ ᱨᱮᱱ ᱵᱤᱨᱳᱫᱷᱤ ᱫᱚᱞ ᱞᱤᱰᱟᱨ ᱢᱟᱱᱚᱛᱟᱱ ᱟᱵᱫᱩᱞ ᱢᱟᱱᱱᱟᱱ, ᱯᱚᱱᱚᱛ ᱢᱚᱱᱛᱨᱤ ᱢᱟᱱᱚᱛᱟᱱ ᱵᱨᱟᱛᱛᱚ ᱵᱚᱥᱩ, ᱢᱩᱠᱷᱤᱭᱟᱹ ᱥᱚᱪᱤᱵᱽ ᱢᱟᱱᱚᱛᱟᱱ ᱟᱞᱟᱯᱚᱱ ᱵᱚᱱᱫᱳᱯᱟᱫᱽᱫᱷᱟᱭ ᱮᱢᱟᱱ ᱥᱮᱴᱮᱨ ᱠᱚ ᱛᱟᱦᱮᱸ ᱠᱟᱱᱟ᱾ ᱢᱩᱠᱷᱤᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱢᱚᱦᱟᱛᱢᱟ ᱜᱟᱱᱫᱷᱤᱭᱟᱜ ᱡᱟᱱᱟᱢ ᱢᱟᱦᱟ ᱢᱟᱱᱟᱣ ᱞᱟᱥᱟᱲᱦᱮᱫ ᱛᱮ ᱜᱟᱹᱦᱤᱨ ᱢᱟᱹᱱᱮ ᱥᱚᱫᱚᱨ ᱟᱠᱟᱫᱼᱟ᱾ ᱢᱟᱨᱮᱱ ᱢᱟᱨᱟᱝ ᱢᱚᱱᱛᱨᱤ ᱞᱟᱞ ᱵᱟᱦᱟᱫᱩᱨ ᱥᱟᱥᱛᱨᱤᱭᱟᱜ ᱦᱚᱸ ᱛᱮᱦᱮᱧ ᱡᱟᱱᱟᱢ ᱢᱟᱦᱟ᱾ ᱩᱱᱤᱭᱟᱜ 106 ᱟᱱᱟᱜ ᱡᱟᱱᱟᱢ ᱵᱟᱹᱪᱷᱨᱤ ᱨᱮ ᱫᱤᱥᱚᱢ ᱡᱟᱠᱟᱛ ᱨᱮᱱ ᱢᱟᱱᱣᱟ ᱜᱟᱹᱦᱤᱨ ᱢᱟᱹᱱ ᱠᱚ ᱥᱚᱫᱚᱨᱟᱭ ᱠᱟᱱᱟ᱾ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱩᱱᱤᱭᱟᱜ ᱫᱚᱦᱚᱱ ᱯᱤᱸᱰ ᱵᱤᱡᱚᱭ ᱜᱷᱟᱴ ᱨᱮ ᱟᱸᱡᱽᱞᱮ ᱵᱟᱦᱟ ᱟᱞᱟᱭ ᱠᱟᱛᱮ ᱩᱱᱤ ᱢᱟᱹᱱ ᱠᱤᱱ ᱥᱚᱫᱚᱨ ᱟᱫᱮᱭᱟ᱾ ᱫᱤᱥᱚᱢ ᱨᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ 64 ᱞᱟᱠᱷ ᱮ ᱥᱮᱴᱮᱨ ᱟᱠᱟᱫᱼᱟ᱾ ᱦᱚᱞᱟ ᱟᱨᱦᱚᱸ ᱱᱟᱣᱟ ᱠᱟᱛᱮ 81,484 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱛᱚᱵᱮ ᱫᱤᱥᱚᱢ ᱨᱮ ᱱᱤᱛ ᱦᱟᱹᱵᱤᱡ ᱛᱮ 53,52,078 ᱡᱚᱱᱟ ᱨᱩᱜᱤ ᱠᱳᱨᱳᱱᱟ ᱟᱡᱟᱨ ᱠᱷᱚᱱ ᱠᱚ ᱵᱩᱜᱤ ᱟᱠᱟᱱᱟ᱾ ᱦᱚᱞᱟ ᱟᱨᱦᱚᱸ 1,095 ᱡᱚᱱᱟ ᱠᱳᱨᱳᱱᱟ ᱨᱩᱜᱤ ᱠᱚ ᱜᱚᱡ ᱮᱱ ᱨᱮ ᱜᱚᱡ ᱟᱠᱟᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ 99,773 ᱦᱩᱭ ᱮᱱᱟ᱾ ᱯᱚᱱᱚᱛ ᱨᱮ ᱱᱤᱛ ᱦᱟᱹᱵᱤᱡ ᱛᱮ 2,62,324 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱨᱮᱦᱚᱸ, ᱚᱱᱟ ᱢᱩᱫᱽᱨᱮ 2,28,755 ᱡᱚᱱᱟ ᱠᱳᱨᱳᱱᱟ ᱨᱩᱜᱤ ᱠᱚ ᱵᱩᱜᱤ ᱟᱠᱟᱱᱟ᱾ ᱦᱚᱞᱟ ᱟᱨᱦᱚᱸ 59 ᱡᱚᱱᱟ ᱠᱳᱨᱳᱱᱟ ᱨᱩᱜᱤ ᱜᱚᱡ ᱮᱱ ᱨᱮ ᱜᱚᱡ ᱮᱱ ᱠᱚᱣᱟᱜ ᱞᱮᱠᱷᱟ ᱦᱚᱸ ᱵᱟᱲᱦᱟᱣ ᱠᱟᱛᱮ 5,017 ᱦᱩᱭ ᱮᱱᱟ᱾ ᱞᱟᱹᱭ ᱛᱚᱨᱟ ᱞᱮᱠ ᱠᱟᱱᱟ, ᱵᱤᱡᱮᱯᱤ ᱨᱮᱱ ᱡᱟᱹᱛᱤᱭᱟᱹᱨᱤ ᱥᱩᱛᱨᱮᱛ ᱚᱱᱩᱯᱚᱢ ᱦᱟᱡᱽᱨᱟ ᱠᱳᱨᱳᱱᱟ ᱟᱡᱟᱨ ᱨᱮ ᱯᱟᱲᱟᱣ ᱟᱠᱟᱱᱟ᱾ ᱩᱱᱤ ᱫᱚ ᱱᱤᱛᱚᱜ ᱦᱳᱢ ᱟᱭᱥᱳᱞᱮᱥᱚᱱ ᱨᱮ ᱦᱮᱱᱟᱭᱟ᱾ ᱩᱛᱛᱚᱨ ᱯᱚᱪᱷᱤᱢ ᱟᱨ ᱚᱱᱟ ᱡᱟᱯᱟᱜ ᱯᱚᱪᱷᱤᱢ ᱛᱟᱞᱟ ᱵᱚᱝᱜᱳᱯᱚᱥᱟᱜᱚᱨ ᱨᱮ ᱫᱟᱜ ᱨᱤᱢᱤᱞ ᱩᱱᱟᱹᱣ ᱟᱠᱟᱱᱟ᱾ ᱱᱚᱣᱟ ᱫᱟᱨᱟᱭ ᱛᱮ ᱦᱩᱰᱩᱨ ᱵᱤᱡᱽᱞᱤ ᱥᱟᱶᱛᱮ ᱜᱷᱟᱱᱮ ᱵᱟᱦᱟ ᱠᱷᱚᱱᱟᱝ ᱵᱷᱟᱶᱟᱨ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ᱾ ᱥᱟᱯᱲᱟᱣ ᱨᱮᱫᱚ ᱨᱩᱥᱤᱠᱟ ᱢᱟᱱᱰᱣᱟ, ᱩᱛᱛᱚᱨᱯᱟᱲᱟ, ᱦᱩᱜᱽᱞᱤ᱾ ᱵᱮᱲᱟᱣᱟᱜ ᱯᱳᱭᱞᱳ ᱢᱟᱨᱥᱟᱞ ᱢᱤᱨᱩᱣᱟᱜ ᱢᱮᱫᱦᱟ ᱨᱮ ᱧᱩᱨᱦᱟᱹ ᱞᱮᱠᱷᱟᱱ ᱜᱮ ᱢᱤᱨᱩ ᱡᱟᱹᱯᱤᱫ ᱠᱷᱚᱱ ᱵᱮᱨᱮᱫ ᱜᱚᱫᱚᱜᱼᱟᱭ᱾ ᱤᱱᱟᱹ ᱯᱚᱨᱮ ᱡᱟᱱᱞᱟ ᱨᱮᱱᱟᱜ ᱯᱟᱹᱨᱪᱤ ᱚᱴᱟᱜ ᱠᱟᱛᱮ ᱥᱟᱨᱡᱚᱢ ᱫᱟᱨᱮ ᱥᱮᱫ ᱮ ᱠᱚᱭᱚᱜᱟᱭ᱾ ᱛᱤᱱᱟᱹᱜ ᱪᱮᱬᱮ, ᱪᱮᱬᱮ ᱠᱚ ᱪᱮᱨᱚ ᱵᱮᱨᱚᱜᱼᱟ᱾ ᱢᱤᱫ ᱜᱷᱟᱹᱲᱤᱡ ᱚᱱᱛᱮ ᱠᱚᱭᱚᱜ ᱨᱮᱜᱮ ᱛᱟᱦᱮᱱᱟᱭ᱾ ᱵᱮᱨᱮᱫ ᱠᱟᱛᱮ ᱨᱟᱪᱟᱨᱮ ᱪᱮᱬᱮ ᱪᱟᱣᱞᱮᱭ ᱮᱨ ᱟᱠᱚᱣᱟᱭ᱾ ᱩᱱ ᱡᱚᱠᱷᱟ ᱦᱚᱸ ᱧᱮᱞ ᱠᱟᱛᱮ ᱫᱚᱢᱮ ᱨᱟᱹᱥᱠᱟᱹᱭ ᱵᱩᱡᱷᱟᱹᱣᱟᱭ᱾ ᱚᱱᱠᱟ ᱛᱮᱜᱮ ᱥᱮᱛᱟᱜ 7 ᱴᱟᱲᱟᱝ ᱵᱟᱡᱟᱣ ᱜᱚᱫᱚᱜᱼᱟ᱾ ᱟᱡ ᱟᱭᱳᱭ ᱦᱚᱦᱚ ᱟᱭᱟᱭ, "ᱢᱤᱨᱩ ᱢᱟᱹᱭ, ᱢᱤᱨᱩ ᱢᱟᱹᱭ, ᱦᱟᱱᱮ ᱛᱤᱨᱮᱢ ᱵᱮᱨᱮᱫ ᱟᱠᱟᱱ? ᱞᱚᱜᱚᱱ ᱫᱟᱹᱛᱟᱹᱱᱤᱜ ᱢᱮ ᱟᱨ ᱠᱷᱟᱹᱡᱟᱹᱲᱤ ᱡᱚᱢ ᱠᱟᱛᱮ ᱯᱟᱲᱦᱟᱜ ᱫᱩᱲᱩᱵ ᱢᱮ᱾ ᱦᱳᱭ ᱭᱩ, ᱧᱮᱞ ᱠᱚᱢ ᱭᱩ, ᱱᱩᱠᱩ ᱪᱮᱬᱮ ᱛᱤᱱᱟᱹᱜ ᱨᱟᱹᱥᱠᱟᱹ ᱥᱟᱞᱟᱜ ᱠᱚ ᱡᱚᱢ ᱫᱟ᱾ ᱯᱟᱲᱦᱟᱜ ᱚᱠᱛᱚ ᱯᱟᱨᱚᱢᱚᱜ ᱠᱟᱱ ᱛᱟᱢᱟ᱾ ᱱᱟᱹᱭ ᱫᱟᱜ ᱪᱮᱫᱠᱟ ᱞᱤᱸᱡᱤᱜᱼᱟ, ᱚᱠᱛᱚ ᱦᱚᱸ ᱚᱱᱠᱟ ᱜᱮ ᱯᱟᱨᱚᱢᱚᱜᱼᱟ ᱵᱤᱴᱤ, ᱟᱨ ᱚᱠᱛᱚ ᱫᱚ ᱵᱟᱝ ᱨᱩᱣᱟᱹᱲ ᱦᱤᱡᱩᱜᱼᱟ᱾ ᱟᱢ ᱟᱭᱳ ᱵᱟᱵᱟ ᱛᱟᱹᱞᱤᱧ ᱫᱚ ᱵᱟᱹᱞᱤᱧ ᱯᱟᱲᱦᱟᱣ ᱠᱟᱱᱟ ᱢᱮᱱᱛᱮ ᱟᱢ ᱠᱤ ᱵᱟᱹᱞᱤᱧ ᱯᱟᱲᱦᱟᱣ ᱫᱟᱲᱮᱭᱟᱢᱟ? ᱢᱮᱱᱠᱷᱟᱱ ᱭᱩ, ᱤᱧ ᱫᱚ ᱯᱟᱲᱦᱟᱣ ᱵᱟᱝ ᱥᱟᱱᱟᱧᱟ᱾ ᱤᱧ ᱫᱚ ᱵᱷᱟᱜᱮ ᱴᱷᱤᱠ ᱪᱮᱫ ᱦᱚᱸ ᱵᱟᱝ ᱵᱩᱡᱽ ᱫᱟᱲᱮᱭᱟᱜᱼᱟ᱾ ᱯᱟᱲᱦᱟᱣ ᱫᱩᱲᱩᱵ ᱞᱮᱠᱷᱟᱱ ᱜᱮ ᱢᱮᱫ ᱫᱟᱜ ᱡᱚᱨᱚᱜ ᱛᱤᱧᱟ᱾ ᱵᱟᱝ ᱢᱤᱨᱩ, ᱚᱱᱠᱟ ᱫᱚ ᱵᱟᱠᱚ ᱞᱟᱹᱭᱟ᱾ ᱧᱮᱞ ᱢᱮ, ᱥᱮᱛᱟᱜ ᱨᱮ ᱟᱢ ᱵᱟᱵᱟ ᱥᱤᱭᱳᱜ ᱮ ᱪᱟᱞᱟᱣ ᱠᱟᱱᱟ᱾ ᱥᱟᱨᱟᱫᱤᱱ ᱥᱤᱛᱩᱝ ᱨᱮᱭ ᱠᱟᱹᱢᱤᱭᱟ, ᱵᱟᱨ ᱵᱮᱲᱟ ᱡᱚᱢ ᱞᱟᱹᱜᱤᱫ᱾ ᱟᱨ ᱟᱢ ᱡᱟᱛᱮ ᱯᱟᱲᱦᱟᱣ ᱥᱮᱬᱟ ᱦᱚᱪᱚ ᱠᱟᱛᱮ ᱦᱟᱨᱠᱮᱛ ᱥᱟᱥᱮᱛ ᱨᱮ ᱵᱟᱝ ᱵᱚᱱ ᱛᱟᱦᱮᱱᱟ, ᱚᱱᱟ ᱜᱮᱛᱚ ᱞᱤᱧ ᱠᱩᱨᱩᱢᱩᱴᱩᱭᱮᱫᱟ᱾ ᱢᱤᱨᱩ ᱟᱡ ᱟᱭᱳᱣᱟᱜ ᱠᱟᱛᱷᱟ ᱵᱩᱡᱽ ᱨᱮᱦᱚᱸ ᱵᱟᱝ ᱨᱮᱦᱚᱸ ᱵᱳᱭ ᱟᱛᱮ ᱫᱩᱲᱩᱵ ᱟᱭ᱾ ᱢᱮᱱᱠᱷᱟᱱ ᱩᱭᱦᱟᱹᱨ ᱫᱚ ᱮᱴᱟᱜ ᱥᱮᱫ᱾ ᱚᱱᱠᱟ ᱛᱮᱜᱮ 9:30 ᱵᱟᱡᱟᱣ ᱮᱱᱟ᱾ ᱤᱥᱠᱩᱞ ᱪᱟᱞᱟᱣ ᱞᱟᱹᱜᱤᱫ ᱛᱮᱭᱟᱨ ᱦᱩᱭᱩᱜ ᱛᱟᱭᱟ᱾ ᱛᱳᱯᱳ ᱠᱚ ᱦᱩᱭ ᱵᱟᱲᱟ ᱛᱮᱜᱮ ᱤᱥᱠᱩᱞ ᱡᱟᱢᱟ ᱦᱚᱨᱚᱜ ᱠᱟᱛᱮ ᱟᱡ ᱟᱭᱳ ᱩᱵ ᱮ ᱛᱚᱞ ᱛᱟᱭᱟᱭ᱾ ᱩᱱ ᱡᱚᱠᱷᱟᱜ ᱜᱮ ᱟᱭᱤᱡ ᱜᱟᱛᱮ ᱵᱤᱵᱷᱟᱥ, ᱤᱱᱫᱨᱟᱱᱤ, ᱛᱚᱱᱩᱥᱨᱤ, ᱢᱟᱨᱥᱟᱞ ᱢᱤᱫ ᱥᱟᱶ ᱛᱮᱠᱚ ᱦᱤᱡᱩᱜᱼᱟ᱾ ᱢᱤᱨᱩ, ᱦᱩᱭᱮᱱ ᱛᱟᱢᱟ? ᱜᱟᱛᱮ ᱠᱚ ᱡᱷᱚᱛᱚ ᱠᱚ ᱦᱮᱡ ᱮᱱᱟ᱾ ᱤᱧ ᱫᱚ ᱪᱮᱫᱟᱜ ᱫᱚ ᱥᱠᱩᱞ ᱫᱚ ᱪᱟᱞᱟᱣ ᱵᱟᱝ ᱥᱟᱱᱟᱧᱟ᱾ ᱮ ᱭᱩ, ᱩᱵ ᱞᱚᱜᱚᱱ ᱛᱚᱞ ᱠᱟᱹᱛᱤᱧ ᱢᱮ, ᱵᱟᱝᱠᱷᱟᱱ ᱠᱚ ᱵᱟᱹᱜᱤᱭᱤᱧᱟ᱾ ᱱᱩᱭ ᱢᱤᱨᱩ ᱫᱚ ᱫᱤᱱ ᱜᱮ ᱥᱠᱩᱞ ᱥᱮᱱᱚᱜ ᱮ ᱫᱮᱨᱤᱭᱟ᱾ ᱵᱮᱜᱽ ᱨᱮ ᱪᱮᱫ ᱥᱟᱢᱵᱟᱣ ᱠᱮᱫᱟᱭ ᱥᱮ ᱵᱟᱭ ᱥᱟᱢᱵᱟᱣ ᱠᱮᱫᱟ, ᱵᱟᱝ ᱧᱮᱞ ᱠᱟᱛᱮ ᱜᱮ ᱥᱠᱩᱞ ᱞᱟᱹᱜᱤᱫ ᱮ ᱩᱰᱩᱝ ᱮᱱᱟᱭ᱾ ᱥᱠᱩᱞ ᱫᱚ ᱚᱲᱟᱜ ᱠᱷᱚᱱᱟᱜ ᱵᱮᱥᱤ ᱥᱟᱺᱜᱤᱧ ᱫᱚ ᱵᱟᱝ, 1 ᱠᱤᱞᱳᱢᱤᱴᱟᱨ ᱵᱷᱤᱛᱤᱨ ᱨᱮᱜᱮ᱾ ᱟᱨᱟᱜ ᱫᱷᱩᱲᱤ ᱚᱴᱟᱝ ᱠᱟᱛᱮ ᱜᱟᱛᱮ ᱠᱚ ᱥᱟᱶ ᱥᱠᱩᱞ ᱮ ᱪᱟᱞᱟᱣ ᱮᱱᱟᱭ᱾ ᱟᱭᱟᱜ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱩᱞᱜᱷᱩᱴᱩ ᱟᱨ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱩᱞᱜᱷᱩᱴᱩ ᱯᱨᱟᱛᱷᱚᱢᱤᱠ ᱵᱤᱫᱽᱫᱟᱞᱚᱭ᱾ ᱥᱠᱩᱞ ᱨᱮᱠᱚ ᱴᱮᱥᱟᱣ ᱮᱱ ᱛᱮᱜᱮ ᱯᱨᱟᱨᱛᱷᱚᱱᱟ ᱨᱮᱭᱟᱜ ᱵᱮᱞ ᱵᱟᱡᱟᱣ ᱜᱚᱫᱚᱜᱼᱟ᱾ ᱯᱨᱟᱨᱛᱷᱚᱱᱟ ᱥᱮᱨᱮᱧ ᱮᱦᱚᱵᱚᱜᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱞ ᱢᱮᱱᱟᱜ ᱛᱟᱢᱟ, ᱨᱚᱲ ᱢᱮᱱᱟᱜ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱟᱫᱚᱜ᱾ ᱫᱷᱚᱨᱚᱢᱮᱢ ᱟᱫ ᱞᱮᱨᱮ, ᱟᱢ ᱟᱫᱚᱜ᱾ ᱚᱪᱚᱜ ᱢᱮ, ᱚᱪᱚᱜ ᱢᱮ ᱥᱮ᱾ ᱢᱤᱨᱩ, ᱛᱮᱦᱮᱧ ᱫᱚ ᱟᱢᱮᱢ ᱫᱮᱨᱤ ᱠᱮᱫᱟ᱾ ᱪᱮᱫ ᱤᱧ ᱪᱤᱠᱟᱹ ᱞᱟᱹᱭ ᱢᱮ? ᱤᱧ ᱜᱮ ᱫᱮᱨᱤᱜ ᱠᱟᱱᱟ᱾ ᱮᱭ, ᱛᱷᱤᱨᱚᱜ ᱯᱮ ᱡᱚᱛᱚ ᱦᱚᱲ᱾ ᱯᱟᱹᱭᱞᱟᱹ ᱯᱤᱨᱤᱭᱚᱰ ᱨᱮ ᱟᱵᱟᱨ ᱠᱤᱠᱤᱭᱟᱜ ᱠᱟᱱᱟ? ᱧᱮᱞ ᱢᱮᱥᱮ ᱛᱚᱱᱩᱥᱨᱤ, ᱤᱧ ᱞᱟᱦᱟᱛᱤᱧ ᱦᱮᱡ ᱟᱠᱟᱱᱟ, ᱤᱧ ᱯᱳᱭᱞᱳ ᱵᱮᱧᱪ ᱨᱮᱱᱟᱜ ᱫᱷᱟᱨᱮ ᱨᱮ ᱵᱟᱭ ᱫᱩᱲᱩᱵ ᱦᱚᱪᱚᱧ ᱠᱟᱱᱟ ᱢᱟᱨᱥᱟᱞ᱾ ᱮᱭ ᱵᱤᱭᱟᱥ, ᱟᱢ ᱪᱮᱫᱟᱜ ᱨᱮ ᱠᱟᱴᱷᱟᱢ ᱞᱮᱫᱟ? ᱤᱧ ᱜᱮ ᱛᱚ ᱞᱟᱦᱟ ᱴᱷᱮᱡ ᱠᱟᱴᱷᱮ ᱯᱮᱠᱤᱝ ᱫᱚᱦᱚ ᱠᱟᱫᱟ᱾ ᱛᱷᱤᱨᱚᱜ ᱯᱮ, ᱢᱟᱪᱮᱛ ᱜᱚᱢᱠᱮ ᱦᱤᱡᱩᱜ ᱠᱟᱱᱟ᱾ ᱡᱚᱛᱚ ᱦᱚᱲ ᱯᱮ ᱦᱮᱡ ᱟᱠᱟᱱᱟ ᱛᱚ? ᱦᱳᱭ᱾ ᱫᱩᱲᱩᱵ ᱯᱮ, ᱧᱩᱛᱩᱢᱤᱧ ᱦᱚᱦᱚ ᱞᱮᱜᱮ᱾ ᱛᱚᱱᱩᱥᱨᱤ ᱥᱚᱨᱮᱱ᱾ ᱦᱮᱡ ᱠᱟᱹᱱᱟᱹᱧ ᱜᱚᱢᱠᱮ᱾ ᱤᱱᱫᱨᱟᱱᱤ ᱵᱟᱥᱠᱮ᱾ ᱦᱮᱡ ᱠᱟᱹᱱᱟᱹᱧ ᱜᱚᱢᱠᱮ᱾ ᱵᱤᱵᱷᱟᱥ ᱦᱟᱸᱥᱫᱟ᱾ ᱦᱮᱡ ᱠᱟᱹᱱᱟᱹᱧ ᱜᱚᱢᱠᱮ᱾ ᱢᱟᱨᱥᱟᱞ ᱦᱮᱢᱵᱨᱚᱢ᱾ ᱦᱮᱡ ᱠᱟᱹᱱᱟᱹᱧ ᱜᱚᱢᱠᱮ᱾ ᱢᱤᱨᱩ ᱦᱟᱸᱥᱫᱟ᱾ ᱦᱮᱡ ᱠᱟᱹᱱᱟᱹᱧ ᱜᱚᱢᱠᱮ᱾ ᱥᱩᱵᱷᱟᱥ ᱥᱚᱨᱮᱱ᱾ ᱦᱮᱡ ᱠᱟᱹᱱᱟᱹᱧ ᱜᱚᱢᱠᱮ᱾ ᱚᱨᱪᱚᱱᱟ ᱥᱚᱨᱮᱱ᱾ ᱦᱮᱡ ᱠᱟᱹᱱᱟᱹᱧ ᱜᱚᱢᱠᱮ᱾ ᱢᱳᱣᱥᱩᱢᱤ ᱥᱚᱨᱮᱱ᱾ ᱦᱮᱡ ᱠᱟᱹᱱᱟᱹᱧ ᱜᱚᱢᱠᱮ᱾ ᱟᱪᱪᱷᱟ, ᱡᱚᱛᱚ ᱦᱚᱲ ᱵᱳᱭ ᱚᱰᱚᱝ ᱛᱟᱯᱮ᱾ ᱛᱮᱦᱮᱧ ᱱᱚᱣᱟ ᱚᱱᱚᱬᱦᱮ ᱵᱚᱱ ᱯᱟᱲᱦᱟᱜᱼᱟ᱾ ᱵᱤᱵᱷᱟᱥ, ᱟᱢ ᱱᱚᱣᱟ ᱦᱚᱭ ᱫᱟᱜ ᱚᱱᱚᱬᱦᱮ ᱯᱟᱲᱦᱟᱜ ᱢᱮᱥᱮ᱾ ᱦᱚᱭ ᱫᱟᱜ, ᱚᱞ ᱟᱠᱟᱫᱟᱭ ᱨᱚᱵᱤᱞᱳᱪᱚᱱ ᱢᱩᱨᱢᱩ᱾ ᱦᱚᱱᱛᱚ ᱥᱚ ᱦᱚᱭ, ᱫᱚᱱᱛᱚ ᱥᱚ ᱠᱟ, ᱰᱮ ᱠᱟ ᱥᱟᱰᱮ, ᱫᱚᱱᱛᱚ ᱥᱚ ᱠᱟ ᱱᱚ ᱥᱟᱱ, ᱥᱟᱱ᱾ ᱦᱚᱲ, ᱦᱚᱲ, ᱠᱚᱭᱚᱜ ᱠᱟ ᱫᱚ, ᱦᱚᱲ ᱠᱚ ᱫᱚ, ᱦᱚᱭᱚᱜ ᱠᱟ ᱫᱚᱱᱛᱚ ᱱᱚ ᱦᱟᱱ, ᱦᱚᱭᱚᱜ ᱠᱟ ᱫᱚᱱᱛᱚ ᱱᱚ ᱦᱟᱱ᱾ ᱜᱟᱹᱭ ᱥᱟᱶᱛᱮ ᱞᱚᱴᱚᱡ, ᱞᱚᱴᱚᱡ, ᱫᱚ ᱢᱚᱭᱚᱜ ᱠᱟ ᱫᱚᱢᱮ, ᱵᱷᱚᱭᱚᱜ ᱠᱟ ᱫᱚᱱᱛᱚ ᱱᱚ ᱵᱷᱟᱱ, ᱵᱷᱟᱱ᱾ ᱨᱤᱢᱤᱞ ᱥᱟᱰᱮ, ᱵᱤᱵᱷᱟᱥ, ᱵᱷᱟᱜᱮ ᱴᱷᱤᱠ ᱯᱟᱲᱦᱟᱜ ᱢᱮ᱾ ᱜᱟᱹᱲᱤ ᱜᱩᱰ ᱜᱩᱰ, ᱯᱩᱠᱩᱨ ᱠᱷᱚᱱᱟᱜ ᱵᱚᱞᱚᱱ ᱠᱟᱱᱟ ᱦᱚᱭ, ᱦᱚᱭ, ᱦᱩᱫ ᱦᱩᱫ᱾ ᱵᱤᱵᱷᱟᱥ, ᱵᱷᱟᱜᱮ ᱴᱷᱤᱠ ᱯᱟᱲᱦᱟᱜ ᱢᱮ᱾ ᱪᱮᱬᱮ ᱴᱩᱴᱤ ᱟᱨ ᱦᱟᱹᱠᱩ ᱥᱟᱵ, ᱥᱮ ᱪᱮᱫ? ᱜᱩᱯᱤ ᱠᱚᱲᱟ ᱜᱚᱲᱟ ᱛᱮᱠᱚ ᱵᱚᱞᱚᱭᱮᱱᱟ ᱵᱷᱤᱰᱤ ᱵᱷᱮ ᱵᱷᱮ᱾ ᱛᱟᱦᱚᱞᱮ ᱱᱚᱣᱟ ᱚᱱᱚᱬᱦᱮ ᱪᱮᱫ ᱠᱚ ᱞᱟᱹᱭ ᱫᱟ? ᱢᱤᱨᱩ, ᱟᱢ ᱫᱚ ᱚᱠᱟ ᱥᱮᱫ ᱮᱢ ᱠᱚᱭᱚᱜ ᱠᱟᱫᱟ? ᱤᱧ ᱱᱚᱰᱮᱧ ᱯᱟᱲᱦᱟᱣᱮᱫ ᱯᱮᱭᱟ ᱟᱨ ᱟᱢ ᱫᱚ ᱦᱟᱱᱛᱮᱢ ᱠᱚᱭᱚᱜ ᱠᱟᱫᱟ᱾ ᱞᱟᱦᱟ ᱦᱤᱡᱩᱜ ᱢᱮ, ᱞᱟᱦᱟ ᱦᱤᱡᱩᱜ ᱢᱮ, ᱞᱟᱹᱭ ᱢᱮ, ᱪᱮᱫ ᱤᱧ ᱯᱟᱲᱦᱟᱣᱮᱫ ᱯᱮ ᱛᱟᱦᱮᱸᱧ? ᱢᱤᱨᱩ ᱵᱚᱦᱚᱜ ᱛᱩᱸᱵᱩᱫ ᱠᱟᱛᱮ ᱛᱷᱤᱨ ᱠᱟᱛᱮ ᱮ ᱛᱤᱸᱜᱩ ᱟᱠᱟᱱᱟᱭ᱾ ᱵᱚᱦᱚᱜ ᱛᱤᱨᱩᱵ ᱠᱟᱛᱮᱢ ᱛᱤᱸᱜᱩ ᱟᱠᱟᱱ ᱫᱚ? ᱵᱟᱢ ᱟᱸᱡᱚᱢ ᱟᱠᱟᱫᱟ? ᱞᱩᱛᱩᱨ ᱥᱟᱵᱚᱜ ᱢᱮ᱾ ᱟᱨ ᱟᱯᱮ ᱱᱚᱣᱟᱴᱟᱜ ᱯᱟᱲᱦᱟᱜ ᱯᱮ᱾ ᱦᱚᱭ ᱥᱟᱰᱮ ᱥᱟᱱ ᱥᱟᱱ, ᱦᱚᱲ ᱠᱚᱫᱚ ᱦᱟᱱ ᱦᱟᱱ, ᱜᱟᱹᱭ ᱥᱟᱶᱛᱮ ᱞᱚᱴᱚᱡ ᱫᱚᱢᱮ ᱵᱷᱟᱱ ᱵᱷᱟᱱ, ᱨᱤᱢᱤᱞ ᱥᱟᱰᱮ ᱦᱩᱰ ᱦᱩᱰ, ᱜᱟᱹᱰᱤ ᱜᱩᱰ ᱜᱩᱰ᱾ ᱮᱭ, ᱚᱠᱚᱭ ᱯᱮ ᱞᱟᱸᱫᱟ ᱠᱮᱫᱟ? ᱚᱠᱚᱭ ᱯᱮ ᱞᱟᱸᱫᱟ ᱠᱮᱫᱟ? ᱴᱷᱤᱠ ᱜᱮᱭᱟ, ᱵᱟᱯᱮ ᱞᱟᱹᱭᱟ? ᱡᱚᱛᱚ ᱦᱚᱲ ᱢᱤᱫ ᱡᱟᱸᱜᱟ ᱛᱩᱞ ᱠᱟᱛᱮ ᱞᱩᱛᱩᱨ ᱥᱟᱵ ᱠᱟᱛᱮ ᱛᱤᱸᱜᱩᱱ ᱯᱮ᱾ ᱱᱚᱣᱟᱴᱟᱜ ᱞᱟᱹᱭ ᱠᱟᱛᱮ ᱜᱮ ᱜᱚᱰ ᱜᱚᱰ ᱠᱞᱟᱥ ᱠᱷᱚᱱᱟᱜ ᱢᱟᱪᱮᱫ ᱜᱚᱢᱠᱮᱭ ᱩᱰᱩᱝ ᱮᱱᱟᱭ᱾ ᱥᱴᱟᱯ ᱨᱩᱢ ᱨᱮ ᱦᱮᱡ ᱠᱟᱛᱮ, ᱫᱷᱩᱨ, ᱜᱤᱫᱽᱨᱟᱹ ᱠᱚ ᱡᱷᱚᱛᱚ ᱠᱚ ᱵᱟᱭᱟᱨ ᱪᱟᱵᱟ ᱟᱠᱟᱱᱟ᱾ ᱚᱠᱟ ᱠᱟᱛᱷᱟ ᱦᱚᱸ ᱵᱟᱠᱚ ᱟᱸᱡᱚᱢᱟ᱾ ᱯᱟᱲᱦᱟᱣ ᱠᱩᱞᱤ ᱠᱚᱢ, ᱛᱤᱸᱜᱩ ᱛᱷᱤᱨ᱾ ᱢᱚᱪᱟ ᱠᱷᱚᱱᱟᱜ ᱢᱤᱫᱴᱟᱝ ᱦᱚᱸ ᱠᱟᱛᱷᱟ ᱵᱟᱝ ᱩᱰᱩᱝᱚᱜ ᱛᱟᱠᱚᱣᱟ᱾ ᱟᱨ ᱠᱞᱟᱥ ᱵᱟᱝ ᱛᱟᱦᱮᱸ ᱞᱮᱠᱷᱟᱱ ᱪᱤᱠᱟᱹᱛᱮ ᱞᱩᱛᱩᱨ ᱠᱟᱞ ᱛᱟᱞ ᱛᱟᱞᱟᱜ ᱛᱟᱢᱟ? ᱫᱤᱱ ᱜᱮ ᱱᱚᱝᱠᱟᱱᱟᱜ ᱠᱟᱛᱷᱟ ᱠᱚ ᱟᱸᱡᱚᱢ ᱠᱟᱛᱮ ᱢᱳᱣᱥᱩᱢᱤ ᱢᱟᱪᱮᱛᱟᱹᱱᱤ ᱟᱫᱚ ᱛᱷᱤᱨ ᱵᱟᱭ ᱛᱟᱦᱮᱸ ᱫᱟᱲᱮᱭᱟᱫᱟ᱾ ᱜᱚᱢᱠᱮ, ᱪᱮᱫ ᱦᱚᱸ ᱟᱞᱚᱢ ᱢᱚᱱᱮᱭᱟ, ᱥᱟᱥᱛᱤ ᱮᱢ ᱠᱟᱛᱮ ᱫᱚ ᱪᱮᱫ ᱦᱩᱭᱩᱜᱼᱟ? ᱜᱤᱫᱽᱨᱟᱹ ᱫᱚᱠᱚ ᱱᱚᱝᱠᱟᱱ ᱜᱮᱭᱟ᱾ ᱵᱩᱡᱷᱟᱹᱣᱟᱢ, ᱟᱢ ᱛᱚ ᱱᱟᱣᱟᱢ ᱡᱚᱭᱮᱱ ᱟᱠᱟᱫᱟ, ᱵᱟᱢ ᱵᱩᱡᱽ ᱫᱟᱲᱮᱭᱟᱜᱼᱟ᱾ ᱠᱞᱟᱥ ᱠᱚ ᱠᱚᱨᱟᱣ ᱤᱫᱤ ᱢᱮ, ᱮᱱᱠᱷᱟᱱᱮᱢ ᱵᱩᱡᱷᱟᱹᱣᱟ᱾ ᱦᱳᱭ, ᱪᱟᱞᱟᱣ ᱛᱚ ᱦᱩᱭᱩᱜ ᱜᱮᱭᱟ᱾ ᱱᱤᱛᱚᱜ ᱫᱚ ᱤᱧᱟᱜ ᱜᱮᱛᱚ ᱠᱞᱟᱥ, ᱥᱮᱱ ᱞᱮᱱ ᱜᱤᱧ᱾ ᱨᱚᱱᱚᱥᱨᱤ, ᱵᱟᱲᱟᱭᱟᱢ, ᱢᱟᱥᱴᱟᱨ ᱫᱚ ᱵᱟᱝ ᱡᱟᱸᱜᱟ ᱛᱤ ᱡᱷᱚᱛᱚ ᱦᱟᱹᱥᱩᱧ ᱠᱟᱱᱟ᱾ ᱤᱧᱟᱜ ᱦᱚᱸ ᱡᱟᱸᱜᱟ, ᱤᱧᱟᱜ ᱡᱟᱸᱜᱟ ᱛᱤ ᱡᱷᱚᱛᱚ ᱦᱟᱹᱥᱩᱧ ᱠᱟᱱᱟ᱾ ᱪᱮᱫ, ᱡᱷᱚᱛᱚ ᱦᱚᱲ ᱯᱮ ᱠᱤᱠᱤᱭᱟᱹᱜ ᱠᱟᱱ ᱛᱟᱦᱮᱸᱫ? ᱵᱟᱝ ᱫᱤᱫᱤ᱾ ᱛᱟᱦᱚᱞᱮ ᱪᱮᱫᱟᱜ ᱫᱚ ᱥᱟᱥᱛᱤ ᱯᱮ ᱧᱟᱢ ᱟᱠᱟᱫᱟ? ᱢᱟᱪᱮᱫ ᱫᱤ, ᱢᱟᱪᱮᱫ ᱜᱚᱢᱠᱮ ᱥᱮ᱾ ᱮᱭ ᱵᱤᱵᱟᱥ, ᱛᱷᱤᱨᱚᱜ ᱢᱮ᱾ ᱢᱟᱪᱮᱫ ᱜᱚᱢᱠᱮ ᱟᱸᱡᱚᱢ ᱞᱮᱠᱷᱟᱱᱮ ᱮᱜᱮᱨᱟᱭ᱾ ᱟᱪᱪᱷᱟ, ᱴᱷᱤᱠ ᱜᱮᱭᱟ, ᱡᱷᱚᱛᱚ ᱦᱚᱲ ᱫᱩᱲᱩᱵ ᱯᱮ᱾ ᱛᱮᱦᱮᱧ ᱫᱚ ᱞᱟᱦᱟᱛᱮ ᱤᱧ ᱢᱤᱫᱴᱟᱝ ᱠᱩᱫᱩᱢᱤᱧ ᱠᱩᱞᱤ ᱯᱮᱭᱟ᱾ ᱠᱩᱫᱩᱢ ᱫᱚ ᱦᱩᱭᱩᱜ ᱠᱟᱱᱟ, ᱠᱩᱫᱩᱢ ᱨᱮ ᱠᱩᱲᱤᱫ ᱠᱩᱲᱤᱫ ᱰᱷᱤᱯ ᱰᱷᱤᱯᱤ ᱪᱮᱬᱮ ᱢᱤᱫ ᱚᱲᱟᱜ ᱮ ᱡᱮᱞᱟᱭ᱾ ᱚᱠᱚᱭ ᱞᱟᱹᱭᱟᱭ? ᱤᱧ ᱞᱟᱹᱭᱟᱹᱧ᱾ ᱟᱪᱪᱷᱟ, ᱟᱹᱰᱤ ᱦᱚᱲ ᱛᱤ ᱯᱮ ᱛᱩᱞ ᱠᱟᱜᱼᱟ᱾ ᱤᱱᱫᱨᱟᱱᱤ, ᱟᱢ ᱞᱟᱹᱭ ᱢᱮᱥᱮ᱾ ᱛᱮᱞᱟ ᱫᱚ ᱦᱩᱭᱩᱜ ᱠᱟᱱᱟ ᱰᱤᱵᱟᱹ᱾ ᱡᱚᱛᱷᱟᱛ ᱛᱮᱞᱟᱢ ᱮᱢ ᱟᱠᱟᱫᱟ ᱤᱱᱫᱨᱟᱱᱤ᱾ ᱟᱪᱪᱷᱟ, ᱱᱚᱣᱟ ᱰᱤᱵᱟᱹ ᱥᱮᱸᱜᱮᱞ ᱫᱚ ᱢᱚᱱᱮᱭ ᱯᱮ ᱵᱮᱲᱟ᱾ ᱟᱨ ᱯᱷᱩᱴᱵᱚᱞ ᱯᱮ ᱧᱮᱞ ᱟᱠᱟᱫᱟ ᱛᱚ? ᱦᱳᱭ᱾ ᱚᱱᱟ ᱫᱚ ᱢᱚᱱᱮᱭ ᱯᱮ ᱟᱵᱚᱣᱟᱜ ᱫᱷᱟᱹᱨᱛᱤ᱾ ᱯᱟᱝᱠᱷᱟ ᱪᱮᱫ ᱞᱮᱠᱟ ᱟᱹᱪᱩᱨᱚᱜᱼᱟ, ᱧᱮᱞ ᱠᱟᱫᱟ ᱯᱮ ᱛᱚ? ᱦᱳᱭ᱾ ᱚᱱᱠᱟ ᱜᱮ ᱫᱷᱟᱹᱨᱛᱤ ᱦᱚᱸ ᱟᱹᱪᱩᱨ ᱟᱹᱪᱩᱨ ᱛᱮ ᱵᱮᱲᱟ ᱨᱮᱱᱟᱜ ᱵᱮᱲᱦᱟᱭ ᱛᱮ ᱢᱤᱫ ᱫᱷᱟᱣ ᱮ ᱟᱹᱪᱩᱨ ᱦᱤᱡᱩᱜᱼᱟ᱾ ᱢᱤᱨᱩ, ᱡᱟᱱᱞᱟ ᱥᱮᱫ ᱫᱚ ᱪᱮᱫ ᱮᱢ ᱠᱚᱭᱚᱜ ᱟᱠᱟᱫᱟ? ᱢᱤᱨᱩ ᱠᱟᱹᱴᱤᱡ ᱮ ᱵᱚᱛᱚᱨ ᱜᱚᱫ ᱱᱟᱭ ᱟᱨ ᱵᱚᱦᱚᱜ ᱮ ᱛᱤᱨᱩᱵ ᱠᱮᱫ ᱛᱟᱭᱟᱭ᱾ ᱫᱮᱱ ᱥᱮᱧ ᱧᱮᱞᱟ, ᱪᱮᱫ ᱮᱢ ᱧᱮᱞᱮᱫ ᱛᱟᱦᱮᱸᱫ? ᱟᱪᱪᱷᱟ, ᱥᱟᱺᱜᱤᱧ ᱨᱮ ᱥᱟᱨᱡᱚᱢ ᱫᱟᱨᱮ ᱨᱮ ᱪᱮᱬᱮ ᱠᱚ ᱪᱮᱨᱚ ᱵᱮᱨᱚᱜ ᱠᱟᱱᱟ, ᱚᱱᱟᱢ ᱧᱮᱞ ᱮᱫᱟ᱾ ᱟᱪᱪᱷᱟ, ᱞᱟᱹᱭ ᱢᱮᱥᱮ ᱢᱤᱨᱩ, ᱪᱮᱬᱮ ᱫᱚ ᱛᱤᱱ ᱠᱷᱚᱱᱟᱜ ᱪᱮᱨᱚ ᱵᱮᱨᱚ ᱠᱚ ᱮᱦᱚᱵ ᱛᱟᱠᱚᱣᱟ? ᱵᱷᱳᱨ ᱠᱷᱚᱱᱟᱜ᱾ ᱟᱨ ᱛᱤᱱ ᱡᱚᱠᱷᱟ ᱡᱷᱚᱛᱚ ᱪᱮᱬᱮ ᱡᱚᱢ ᱯᱟᱸᱡᱟ ᱠᱟᱛᱮ, ᱡᱚᱢ ᱠᱟᱛᱮ ᱟᱠᱚᱣᱟᱜ ᱵᱟᱥᱟ ᱨᱮᱠᱚ ᱦᱤᱡᱩᱜᱼᱟ? ᱟᱹᱭᱩᱵ ᱵᱮᱲᱟ᱾ ᱛᱟᱦᱚᱞᱮ ᱥᱮᱛᱟᱜ ᱵᱮᱲᱟ ᱡᱚᱢ ᱯᱟᱸᱡᱟ ᱠᱚ ᱩᱰᱩᱝᱚᱜ ᱠᱟᱱᱟ᱾ ᱥᱮᱛᱟᱜ ᱵᱮᱲᱟ ᱫᱚ ᱪᱤᱠᱟᱹᱛᱮ ᱩᱱᱟᱹᱜ ᱫᱚ ᱢᱟᱨᱥᱟᱞᱚᱜᱼᱟ? ᱵᱮᱲᱟᱭ ᱨᱟᱠᱟᱵᱚᱜ ᱛᱮ᱾ ᱱᱚᱜᱼᱚᱭ ᱡᱮ ᱢᱟᱨᱥᱟᱞᱚᱜ ᱠᱟᱱᱟ ᱟᱨ ᱧᱩᱛᱟᱹᱛᱚᱜ ᱠᱟᱱᱟ, ᱱᱚᱣᱟ ᱫᱚ ᱵᱮᱲᱟ ᱥᱟᱢᱟᱝ ᱨᱮ ᱫᱚᱦᱚ ᱠᱟᱛᱮ ᱫᱷᱟᱹᱨᱛᱤ ᱫᱚ ᱱᱤᱡᱮ ᱪᱟᱸᱠ ᱞᱮᱠᱟᱭ ᱟᱹᱪᱩᱨᱚᱜ ᱠᱟᱱ ᱛᱮᱜᱮ ᱦᱩᱭᱩᱜ ᱠᱟᱱᱟ᱾ ᱵᱩᱡᱽ ᱠᱮᱫᱟᱢ ᱢᱤᱨᱩ? ᱦᱳᱭ ᱫᱤᱫᱤ᱾ ᱟᱪᱪᱷᱟ, ᱛᱮᱦᱮᱧ ᱫᱚ ᱛᱟᱦᱚᱞᱮ ᱱᱤᱭᱟᱹ ᱫᱷᱟᱹᱵᱤᱡ ᱜᱮ᱾ ᱟᱨ ᱢᱤᱫᱴᱟᱝ ᱠᱟᱛᱷᱟ ᱢᱮᱱᱟᱜᱼᱟ᱾ ᱥᱠᱩᱞ ᱨᱮ ᱱᱤᱭᱟᱹ ᱫᱷᱟᱣ ᱚᱱᱚᱬᱦᱮ ᱟᱨ ᱥᱮᱨᱮᱧ ᱦᱮᱯᱨᱟᱣ ᱦᱩᱭᱩᱜᱼᱟ᱾ ᱚᱠᱚᱭ ᱚᱠᱚᱭ ᱧᱩᱛᱩᱢ ᱯᱮ ᱮᱢᱟ ᱞᱟᱹᱭ ᱯᱮ ᱥᱮ᱾ ᱟᱹᱞᱤᱧ᱾ ᱤᱧ ᱮᱢᱟᱹᱧ, ᱤᱧ ᱮᱢᱟᱹᱧ᱾ ᱟᱪᱪᱷᱟ, ᱟᱹᱰᱤ ᱦᱚᱲ ᱛᱤ ᱯᱮ ᱛᱩᱞ ᱟᱠᱟᱫᱟ᱾ ᱢᱤᱨᱩ ᱟᱨ ᱤᱱᱫᱨᱟᱱᱤ, ᱟᱹᱵᱤᱱ ᱫᱚ ᱪᱮᱫ ᱵᱤᱱ ᱪᱤᱠᱟᱹᱭᱟ? ᱥᱮᱨᱮᱧ ᱟᱹᱞᱤᱧ ᱫᱤᱫᱤ᱾ ᱟᱪᱪᱷᱟ, ᱢᱟ ᱥᱮᱨᱮᱧ ᱵᱤᱱ ᱛᱟᱦᱚᱞᱮ᱾ ᱟᱭᱳ ᱵᱟᱵᱟ ᱫᱩᱞᱟᱹᱲ ᱨᱮ ᱚᱞᱚᱜ ᱵᱟᱹᱵᱩ ᱥᱮᱬᱟᱭ ᱢᱮ, ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱫᱤᱥᱚᱢ ᱵᱟᱹᱵᱩ ᱫᱟᱬᱟᱱ ᱢᱮ, ᱥᱚᱢᱟᱡᱽ ᱵᱟᱹᱵᱩ ᱫᱤᱥᱟᱹᱭ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱟᱭᱳ ᱵᱟᱵᱟ ᱫᱩᱞᱟᱹᱲ ᱨᱮ ᱚᱞᱚᱜ ᱵᱟᱹᱵᱩ ᱥᱮᱬᱟᱭ ᱢᱮ, ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱫᱤᱥᱚᱢ ᱵᱟᱹᱵᱩ ᱫᱟᱬᱟᱱ ᱢᱮ, ᱥᱚᱢᱟᱡᱽ ᱵᱟᱹᱵᱩ ᱫᱤᱥᱟᱹᱭ ᱢᱮ᱾ ᱡᱤᱭᱚᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱵᱷᱟᱜᱮ ᱜᱮ ᱦᱩᱭ ᱠᱟᱱ ᱛᱟᱵᱤᱱᱟ᱾ ᱟᱨᱦᱚᱸ ᱵᱷᱟᱜᱮ ᱴᱷᱤᱠ ᱨᱮᱣᱟᱡᱽ ᱵᱤᱱ, ᱦᱳᱭ ᱥᱮ? ᱦᱳᱭ᱾ ᱟᱪᱪᱷᱟ, ᱟᱨ ᱢᱟᱨᱥᱟᱞ, ᱟᱢ ᱫᱚ ᱪᱮᱫ ᱮᱢ ᱞᱟᱹᱭᱟ? ᱯᱷᱳᱱ ᱨᱮ ᱚᱞ ᱠᱟᱫᱟᱭ ᱚᱱᱚᱞ ᱦᱮᱢᱵᱨᱚᱢ᱾ 1855, 30 ᱡᱩᱱ ᱨᱮ ᱡᱩᱢᱤᱫ ᱦᱚᱲ ᱴᱷᱟᱹᱣᱠᱟᱹ ᱞᱮᱫᱟ ᱠᱚ ᱨᱚᱲ᱾ ᱦᱩᱞ, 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 ᱵᱚᱦᱚᱜ ᱫᱮᱱ ᱵᱚ ᱛᱩᱞ, ᱡᱟᱵ ᱵᱚ ᱛᱟᱦᱮᱱᱟ ᱵᱩᱞ᱾ ᱢᱚᱦᱚᱨ ᱨᱮᱱᱟᱜ ᱥᱟᱨᱡᱚᱢ ᱜᱤᱨᱟᱹ, ᱵᱟᱹᱭᱨᱤ ᱠᱚᱣᱟᱜ ᱦᱟᱱᱛᱟ ᱪᱤᱨᱟᱹ, ᱫᱮᱱ ᱥᱮ ᱫᱮᱞᱟᱝ ᱫᱟ ᱵᱚ ᱫᱷᱩᱨᱟᱹ᱾ ᱦᱩᱞ, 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 ᱵᱚᱦᱚᱜ ᱫᱮᱱ ᱵᱚ ᱛᱩᱞ, ᱡᱟᱵ ᱵᱚ ᱛᱟᱦᱮᱱᱟ ᱵᱩᱞ᱾ ᱟᱪᱪᱷᱟ, ᱴᱷᱤᱠ ᱜᱮ ᱦᱩᱭ ᱠᱟᱱ ᱛᱟᱢᱟ᱾ ᱟᱨ ᱛᱚᱱᱩᱥᱨᱤ ᱢᱟᱹᱭ, ᱟᱢ ᱫᱚ ᱪᱮᱫ ᱮᱢ ᱞᱟᱹᱭᱟ? ᱤᱧ ᱢᱤᱫᱴᱟᱝ ᱚᱱᱚᱬᱦᱮ ᱤᱧ ᱞᱟᱹᱭᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱚᱠᱛᱚ᱾ ᱚᱞ ᱟᱠᱟᱫᱟᱭ ᱫᱩᱜᱟᱹᱭ ᱴᱩᱰᱩ᱾ ᱡᱩᱫᱤ ᱛᱟᱲᱟᱢ ᱢᱮᱱ ᱟᱠᱟᱫᱟ, ᱫᱮ ᱛᱟᱲᱟᱢ ᱦᱚᱫ ᱢᱮ᱾ ᱯᱟᱲᱦᱟᱜ ᱢᱚᱱᱮ ᱟᱠᱟᱫ ᱠᱷᱟᱱ, ᱫᱮ ᱞᱚᱜᱚᱱ ᱯᱟᱲᱦᱟᱜ ᱢᱮ᱾ ᱥᱚᱢᱟᱡᱽ ᱥᱩᱥᱟᱹᱨ ᱠᱚᱨᱮ ᱫᱚ ᱫᱮ ᱩᱥᱟᱹᱨᱟ ᱥᱮᱴᱮᱨᱚᱜ ᱢᱮ᱾ ᱛᱮᱦᱮᱧ ᱵᱟᱝ ᱜᱟᱯᱟ ᱠᱟᱹᱢᱤ, ᱵᱟᱝ ᱠᱟᱛᱮ ᱠᱟᱹᱢᱤ ᱦᱚᱫ ᱢᱮ᱾ ᱚᱠᱛᱚ ᱫᱚ ᱱᱚᱝᱠᱟᱱᱟᱜ ᱠᱟᱱᱟ, ᱞᱟᱹᱴᱩ ᱠᱟᱹᱴᱤᱡ ᱦᱚᱸ ᱵᱟᱭ ᱛᱟᱺᱜᱤ ᱠᱟᱱᱟ᱾ ᱟᱢᱟᱜ ᱞᱟᱹᱠᱛᱤᱭᱟᱱᱟᱜ ᱦᱮᱱᱟᱜ ᱠᱷᱟᱱ ᱫᱮ ᱡᱟᱹᱨᱩᱲ ᱜᱮ ᱠᱟᱹᱢᱤ ᱢᱮ ᱢᱟ᱾ ᱴᱷᱤᱠ ᱜᱮ ᱦᱩᱭ ᱠᱟᱱ ᱛᱟᱢᱟ᱾ ᱫᱤᱫᱤ, ᱫᱤᱫᱤ, ᱦᱮᱸ, ᱟᱨ ᱢᱤᱫᱴᱟᱝ ᱤᱧ ᱞᱟᱹᱭᱟ᱾ ᱟᱪᱪᱷᱟ, ᱚᱠᱚᱭ, ᱛᱚᱱᱩᱥᱨᱤ? ᱢᱟ ᱞᱟᱹᱭ ᱢᱮ᱾ ᱜᱤᱫᱽᱨᱟᱹ ᱯᱟᱣᱞᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱟᱞᱚᱢ ᱨᱟᱜᱟ, ᱟᱞᱚᱢ ᱨᱟᱜᱟ, ᱮ ᱦᱚᱯᱚᱱ ᱵᱟᱹᱵᱩ, ᱵᱟᱝᱠᱷᱟᱱᱤᱧ ᱮᱜᱮᱨ ᱢᱮᱭᱟ, ᱮ ᱵᱟᱹᱵᱩ ᱴᱷᱟᱵᱩ᱾ ᱦᱟᱹᱱᱤ ᱦᱟᱹᱱᱤ ᱥᱮᱨᱢᱟ ᱨᱮ ᱟᱢᱟᱜ ᱛᱷᱟᱹᱨᱤ ᱞᱮᱠᱟᱱ ᱪᱟᱸᱫᱚ ᱢᱟᱢᱟ ᱰᱤᱠᱤ ᱢᱤᱠᱤ ᱦᱟᱹᱱᱤ ᱨᱟᱠᱟᱵ ᱟᱠᱟᱱ᱾ ᱠᱚᱭᱟᱢᱟ ᱪᱟᱸᱫᱚ ᱢᱟᱢᱟ, ᱢᱟᱥᱮ ᱛᱚᱣᱟ ᱫᱟᱠᱟ, ᱮᱸᱰᱮᱠᱷᱟᱱᱮᱢ ᱦᱟᱨᱟᱜᱼᱟ ᱢᱟᱨᱟᱝ ᱫᱟᱫᱟ ᱞᱮᱠᱟ᱾ ᱵᱟᱹᱵᱩ ᱞᱟᱹᱜᱤᱫ ᱛᱚᱣᱟ ᱫᱟᱠᱟ ᱫᱮᱥᱮ ᱪᱟᱸᱫᱚ ᱢᱟᱢᱟ, ᱜᱩᱞᱟᱹᱡ ᱵᱟᱦᱟ ᱥᱤᱫ ᱠᱟᱛᱮ ᱢᱟᱞᱟᱭ ᱜᱩᱛᱩᱣᱟᱢᱟ᱾ ᱫᱟᱭᱟ ᱠᱟᱛᱮ ᱵᱟᱹᱵᱩ ᱛᱟᱞᱮᱢ ᱴᱤᱠᱟᱹᱜ ᱚᱴᱚ ᱟᱭᱟ, ᱟᱢᱟᱜ ᱢᱚᱪᱟ ᱨᱮᱭᱟᱜ ᱞᱟᱸᱫᱟᱢ ᱩᱪᱟᱹᱲ ᱚᱴᱚ ᱠᱮᱭᱟ᱾ ᱵᱟᱹᱵᱩ ᱛᱟᱞᱮ ᱛᱮᱦᱮᱧ ᱠᱷᱚᱱᱟᱜ ᱟᱫᱚ ᱵᱟᱝ ᱮ ᱨᱟᱜᱟ, ᱫᱮᱥᱮ ᱞᱚᱜᱚᱱ ᱪᱟᱸᱫᱚ ᱢᱟᱢᱟ, ᱫᱮᱥᱮ ᱛᱚᱣᱟ ᱫᱟᱠᱟ᱾ ᱟᱨ ᱤᱱᱫᱨᱟᱱᱤ, ᱟᱢ ᱫᱚ ᱪᱮᱫ ᱮᱢ ᱞᱟᱹᱭᱟ? ᱤᱧ ᱢᱤᱫᱴᱮᱱ ᱚᱱᱚᱬᱦᱮ ᱤᱧ ᱞᱟᱹᱭᱟ᱾ ᱚᱱᱚᱬᱦᱮ ᱛᱟᱞᱟᱛᱮ ᱵᱟᱵᱟ ᱵᱤᱨᱥᱟ᱾ ᱡᱟᱱᱟᱢ ᱞᱮᱱᱟᱢ ᱵᱤᱨᱥᱟ ᱵᱟᱵᱟ, ᱨᱟᱸᱪᱤ ᱡᱮᱞᱟ ᱧᱩᱛᱩᱢ ᱛᱟᱢᱟᱨ ᱯᱟᱨᱜᱟᱱᱟ᱾ 1875, 15 ᱱᱚᱵᱷᱮᱢᱵᱚᱨ ᱛᱟᱹᱨᱤᱠᱷ ᱨᱮ᱾ ᱯᱟᱹᱴᱷᱩᱣᱟᱹ ᱠᱷᱚᱱ ᱜᱮᱢ ᱦᱩᱞᱥᱟᱹᱭ ᱞᱮᱫᱟ ᱚᱛ ᱦᱟᱥᱟ ᱟᱹᱭᱫᱟᱹᱨ ᱡᱟᱹᱨᱤ ᱵᱟᱠᱷᱨᱟ᱾ ᱤᱝᱨᱮᱡᱽ ᱡᱚᱢᱤᱫᱟᱨ ᱡᱳᱫᱽᱫᱟᱨ ᱵᱤᱨᱩᱫᱽ ᱨᱮ ᱦᱩᱞ ᱜᱮᱨᱟᱢ ᱟᱲᱟᱜ ᱞᱮᱫᱟ ᱜᱚᱴᱟ ᱯᱚᱱᱚᱛ ᱨᱮ᱾ ᱡᱟᱹᱛ ᱞᱟᱹᱜᱤᱫ, ᱫᱷᱚᱨᱚᱢ ᱞᱟᱹᱜᱤᱫ, ᱟᱢᱟᱜ ᱤᱧᱟᱹᱜ ᱩᱯᱨᱩᱢ ᱞᱟᱹᱜᱤᱫ᱾ ᱞᱟᱛᱟᱨ ᱜᱟᱛᱟᱠ ᱮᱢ ᱢᱤᱫ ᱞᱮᱫ ᱠᱚ, ᱜᱟᱹᱭᱩᱨ ᱞᱮᱫ ᱠᱚ ᱟᱹᱭᱩᱨ ᱴᱟᱹᱯᱩᱨ᱾ ᱡᱤᱣᱤ ᱥᱟᱱᱟᱢᱮᱢ ᱟᱞᱟᱭ ᱠᱮᱫ 25 ᱩᱢᱮᱨ ᱥᱮᱨᱢᱟ ᱨᱮ᱾ ᱵᱤᱱ ᱨᱟᱱ ᱛᱮᱢ ᱜᱩᱨ ᱮᱱ ᱨᱟᱸᱪᱤ ᱡᱮᱦᱮᱞ ᱠᱷᱟᱱᱟ ᱠᱷᱚᱱ᱾ ᱡᱩᱜᱽ ᱡᱩᱜᱽ ᱞᱮ ᱩᱭᱦᱟᱹᱨ ᱢᱮ, ᱟᱢᱟᱜ ᱜᱩᱱ ᱢᱟᱱ ᱞᱮ ᱢᱟᱱᱟᱣ ᱮ᱾ ᱟᱢᱟᱜ ᱡᱤᱣᱤ ᱵᱟᱹᱛᱤ ᱛᱟᱦᱮᱱ ᱢᱟ ᱥᱩᱠ ᱥᱟᱱᱛᱤ ᱛᱟᱞᱟᱢᱟᱞᱟ᱾ ᱜᱩᱨ ᱮᱱᱟᱢ ᱵᱤᱨᱥᱟ ᱵᱟᱵᱟ, 1909 ᱡᱩᱱ ᱡᱮᱦᱮᱞ ᱠᱷᱟᱱᱟ ᱨᱮ ᱦᱟᱭ᱾ ᱤᱱᱫᱨᱟᱱᱤ, ᱟᱹᱰᱤ ᱱᱟᱯᱟᱭ ᱦᱩᱭ ᱠᱟᱱ ᱛᱟᱢᱟ᱾ ᱟᱨ ᱚᱨᱪᱚᱱᱟ, ᱟᱢ ᱫᱚ ᱪᱮᱫ ᱮᱢ ᱞᱟᱹᱭᱟ? ᱤᱧ ᱟᱨ ᱥᱩᱵᱷᱟᱥ ᱢᱤᱫᱴᱮᱱ ᱞᱤᱧ ᱥᱮᱨᱮᱧᱟ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱟᱹᱵᱤᱱ ᱫᱚ ᱠᱤᱱᱛᱩ ᱟᱨᱦᱚᱸ ᱨᱮᱭᱟᱡᱽ ᱦᱩᱭᱩᱜ ᱛᱟᱵᱤᱱᱟ, ᱵᱩᱡᱽ ᱠᱮᱫᱟ ᱵᱤᱱ? ᱦᱳᱭ᱾ ᱦᱮᱸ, ᱟᱪᱪᱷᱟ᱾ ᱟᱨ ᱥᱩᱵᱷᱟᱥ ᱥᱚᱨᱮᱱ, ᱟᱢ ᱫᱚ ᱪᱮᱫ ᱮᱢ ᱞᱟᱹᱭᱟ? ᱤᱧ ᱢᱤᱫᱴᱟᱝ ᱚᱱᱚᱬᱦᱮᱧ ᱞᱟᱹᱭᱟ᱾ ᱟᱪᱪᱷᱟ, ᱢᱟ ᱞᱟᱹᱭ ᱢᱮᱥᱮ᱾ ᱯᱩᱥᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱜᱚᱰᱚ ᱡᱚᱡᱚᱢ ᱥᱩᱥᱤ, ᱦᱮᱱᱟᱭ ᱛᱟᱞᱮ ᱯᱩᱥᱤ, ᱜᱚᱲᱚᱢ ᱵᱟᱵᱟ ᱫᱩᱞᱟᱹᱲ ᱠᱟᱛᱮ ᱧᱩᱛᱩᱢ ᱞᱮᱫᱮ ᱞᱩᱥᱤ᱾ ᱡᱚᱡᱚᱢ ᱡᱚᱠᱷᱟᱱ ᱫᱟᱠᱟ ᱩᱫᱩᱜ ᱟᱹᱧᱟᱭ ᱰᱟᱴᱟ, ᱢᱤᱭᱩᱝ ᱢᱤᱭᱩᱝ ᱟᱲᱟᱝ ᱟᱛᱮ ᱞᱟᱦᱟᱭ ᱛᱟᱭᱟ ᱠᱟᱴᱟ᱾ ᱠᱟᱹᱢᱤ ᱞᱟᱸᱜᱟ ᱡᱚᱦᱚᱜ ᱡᱤᱦᱤ ᱨᱚᱦᱚᱜ ᱴᱚᱦᱚᱜ, ᱯᱩᱥᱤ ᱫᱚᱭᱮ ᱜᱮᱴᱮᱨ ᱵᱟᱲᱟᱭ ᱥᱚᱜᱮ ᱛᱟᱭᱟᱭ ᱵᱚᱦᱚᱜ᱾ ᱠᱷᱟᱹᱞᱤ ᱯᱟᱸᱡᱟᱭ ᱵᱟᱛᱟᱨ, ᱯᱤᱴᱷᱟᱹᱭ ᱡᱟᱛᱟᱨ ᱠᱟᱛᱟᱨ, ᱠᱟᱨᱟ ᱨᱮ ᱵᱟᱥᱟᱝ ᱛᱚᱣᱟ ᱱᱤᱡᱮᱭ ᱟᱸᱡᱮᱫ ᱦᱟᱛᱟᱲ᱾ ᱡᱩᱫᱤ ᱵᱟᱲᱟᱭ ᱯᱩᱴᱷᱤ, ᱡᱤᱞ ᱦᱟᱹᱠᱩ ᱠᱩᱴᱤ, ᱢᱮᱱᱟᱜ ᱡᱟᱦᱟᱱ ᱮᱸᱰᱮᱠᱷᱟᱱᱮ ᱢᱟᱥᱮᱨ ᱠᱟᱜᱼᱟ ᱠᱷᱟᱹᱴᱤ᱾ ᱦᱚᱯᱚᱱ ᱵᱤᱴᱤ ᱴᱩᱥᱤ, ᱱᱚᱝᱠᱟ ᱫᱚ ᱵᱟᱭ ᱠᱩᱥᱤ, ᱚᱱᱟᱛᱮ ᱥᱮ ᱫᱟᱞᱮ ᱜᱮᱭᱟ ᱱᱤᱡᱮᱭ ᱢᱮᱛᱟᱭ ᱫᱩᱥᱤ᱾ ᱡᱚᱦᱟᱨ᱾ ᱫᱤᱫᱤ, ᱫᱤᱫᱤ, ᱤᱧ ᱚᱱᱟᱢᱤᱠᱟ, ᱚᱨᱪᱚᱱᱟ ᱟᱨ ᱤᱱᱫᱨᱟᱱᱤ ᱢᱤᱫ ᱥᱟᱶ ᱞᱮ ᱥᱮᱨᱮᱧ ᱟᱞᱮ᱾ ᱟᱪᱪᱷᱟ, ᱴᱷᱤᱠ ᱜᱮᱭᱟ᱾ ᱮ ᱵᱟᱹᱵᱩ, ᱵᱟᱹᱵᱩᱭᱟ, ᱟᱢ ᱫᱚ ᱦᱚᱯᱚᱱ ᱵᱟᱹᱵᱩᱭᱟ, ᱟᱢ ᱫᱚ ᱦᱚᱯᱚᱱ ᱵᱟᱹᱵᱩᱭᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱟᱢ ᱫᱟᱫᱩᱭ ᱦᱚᱦᱚᱭᱮ, ᱞᱟᱲᱟᱣᱟᱢᱮ ᱯᱚᱴᱚᱢ ᱨᱮ, ᱞᱟᱲᱟᱣᱟᱢᱮ ᱯᱚᱴᱚᱢ ᱨᱮ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱮ ᱵᱟᱹᱵᱩ, ᱵᱟᱹᱵᱩᱭᱟ, ᱟᱢ ᱫᱚ ᱦᱚᱯᱚᱱ ᱵᱟᱹᱵᱩᱭᱟ, ᱟᱢ ᱫᱚ ᱦᱚᱯᱚᱱ ᱵᱟᱹᱵᱩᱭᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱟᱢ ᱫᱟᱫᱩᱭ ᱦᱚᱦᱚᱭᱮ, ᱞᱟᱲᱟᱣᱟᱢᱮ ᱯᱚᱴᱚᱢ ᱨᱮ, ᱞᱟᱲᱟᱣᱟᱢᱮ ᱯᱚᱴᱚᱢ ᱨᱮ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱱᱚᱝᱠᱟ ᱛᱮᱜᱮ ᱠᱟᱹᱴᱤᱡ ᱨᱮᱦᱚᱸ ᱢᱤᱨᱩ ᱞᱮᱠᱟᱱ ᱟᱭᱢᱟ ᱜᱤᱫᱽᱨᱟᱹ ᱠᱚ ᱯᱟᱲᱦᱟᱣ ᱥᱮᱫ ᱢᱚᱱᱮ ᱦᱤᱡᱩᱜ ᱛᱟᱠᱚᱣᱟ᱾ ᱦᱩᱰᱤᱧ ᱜᱤᱫᱽᱨᱟᱹ ᱠᱚ ᱵᱷᱤᱛᱤᱨ ᱡᱷᱚᱛᱚ ᱦᱚᱲ ᱴᱷᱮᱱ ᱜᱮ ᱡᱟᱦᱟᱱᱟᱜ ᱵᱟᱝ ᱡᱟᱦᱟᱱᱟᱜ ᱫᱟᱲᱮ ᱩᱠᱩ ᱢᱮᱱᱟᱜᱼᱟ᱾ ᱚᱱᱟ ᱯᱟᱸᱡᱟ ᱦᱩᱭᱩᱜ ᱛᱟᱵᱚᱱᱟ᱾ ᱜᱤᱫᱽᱨᱟᱹ ᱠᱚ ᱥᱟᱞᱟᱜ ᱢᱮᱥᱟ ᱞᱮᱠᱷᱟᱱ ᱵᱚᱱ ᱵᱩᱡᱷᱟᱹᱣᱟ ᱛᱤᱱᱟᱹᱜ ᱫᱟᱲᱮ ᱢᱮᱱᱟᱜ ᱛᱟᱠᱚᱣᱟ᱾ ᱟᱵᱚᱣᱟᱜ ᱥᱚᱱᱚᱛ ᱨᱤᱠᱟᱹᱛᱮ ᱱᱩᱠᱩ ᱫᱚ ᱢᱟᱹᱱᱢᱤ ᱞᱮᱠᱟ ᱢᱟᱹᱱᱢᱤ ᱠᱚ ᱵᱮᱱᱟᱜᱼᱟ᱾ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ ᱯᱮ ᱟᱸᱡᱚᱢ ᱠᱮᱫ ᱛᱟᱵᱚᱱᱟ᱾ ᱥᱟᱯᱲᱟᱣ ᱨᱮᱫᱚ ᱠᱚ ᱛᱟᱦᱮᱸ ᱠᱟᱱᱟ ᱨᱩᱥᱤᱠᱟ ᱢᱟᱱᱰᱣᱟ, ᱩᱛᱛᱚᱨᱯᱟᱲᱟ, ᱦᱩᱜᱽᱞᱤ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾